ᱥᱟᱱᱟᱢ ᱠᱚ ᱥᱟᱹᱜᱩᱱ ᱡᱚᱦᱟᱨ᱾ ᱟᱥᱟᱭᱟᱹᱧ ᱟᱯᱮ ᱥᱟᱱᱟᱢ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ᱾ ᱤᱧ ᱜᱮ ᱨᱚᱵᱤᱞᱟᱞ ᱦᱟᱸᱥᱫᱟ, ᱨᱚᱵᱤᱞᱟᱞ ᱦᱟᱸᱥᱫᱟ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱤᱦᱤᱧ ᱫᱚ ᱟᱵᱚ ᱠᱚ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱰᱟᱭ ᱦᱚᱪᱚ ᱵᱚᱱᱟ, ᱟᱞᱮ ᱡᱟᱢᱛᱟᱲᱟ ᱡᱮᱞᱟ ᱨᱮᱱᱟᱜ ᱠᱩᱱᱰᱟᱹᱦᱤᱛ ᱯᱨᱚᱠᱷᱚᱸᱰ ᱨᱮᱱ ᱜᱮ ᱢᱤᱫᱴᱮᱱ ᱚᱞᱪᱤᱠᱤ ᱢᱟᱦᱟᱥᱚᱭ ᱥᱟᱞᱟᱜ᱾ ᱚᱞᱪᱤᱠᱤ ᱢᱟᱦᱟᱥᱚᱭ ᱡᱟᱦᱟᱸᱭ ᱛᱟᱹᱠᱤᱱ ᱫᱚ 2010 ᱠᱷᱚᱱ ᱠᱤᱱ ᱯᱟᱲᱦᱟᱣᱮᱫ ᱠᱚ ᱛᱟᱦᱮᱱᱟ, ᱟᱨ ᱩᱱᱤᱭᱟᱜ ᱯᱚᱨᱤᱪᱚᱭ ᱵᱚᱱ ᱵᱟᱰᱟᱭᱟ ᱟᱨ ᱪᱮᱫ ᱞᱮᱠᱟ ᱠᱤᱱ ᱯᱟᱲᱦᱟᱣᱮᱫ ᱠᱚ ᱛᱟᱦᱮᱱᱟᱭ, ᱟᱨ ᱥᱟᱶᱛᱮ ᱟᱵᱚ ᱚᱞᱪᱤᱠᱤ ᱛᱤᱱᱟᱹᱜ ᱱᱟᱯᱟᱭᱟ ᱥᱟᱱᱛᱟᱞᱤ ᱵᱷᱟᱥᱟ ᱞᱟᱹᱜᱤᱫ ᱛᱮ, ᱚᱞ ᱫᱟᱲᱮᱭᱟᱜᱼᱟ ᱵᱚᱱ ᱥᱮ ᱵᱟᱝ, ᱟᱵᱚᱨᱮᱱ ᱜᱤᱫᱽᱨᱟᱹ ᱠᱚ ᱯᱟᱲᱦᱟᱣ ᱫᱟᱲᱮᱭᱟᱜᱼᱟ ᱥᱮ ᱵᱟᱝ, ᱚᱱᱟ ᱠᱚᱵᱚᱱ ᱜᱟᱞᱚᱪᱟ᱾ ᱛᱚᱵᱮ ᱡᱚᱛᱚ ᱠᱷᱚᱱ ᱢᱟᱦᱟᱥᱚᱭ ᱞᱟᱦᱟ ᱨᱮᱫᱚ ᱡᱚᱦᱟᱨ᱾ ᱦᱮᱸ, ᱥᱟᱱᱟᱢ ᱧᱮᱧᱮᱞᱤᱭᱟᱹ ᱠᱚ ᱤᱧ ᱯᱟᱥᱴᱟ ᱥᱮᱫ ᱠᱷᱚᱱ ᱡᱚᱦᱟᱨ᱾ ᱡᱚᱦᱟᱨ᱾ ᱟᱨ ᱛᱚᱵᱮ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱦᱟᱸᱜ ᱧᱩᱛᱩᱢ ᱫᱚ ᱨᱟᱡᱽ ᱦᱮᱢᱵᱨᱚᱢ ᱠᱟᱱ ᱛᱤᱧᱟᱹ ᱟᱨ ᱟᱹᱛᱩ ᱫᱚ ᱦᱟᱸᱜ ᱵᱮᱨᱮᱱᱤᱜᱚᱸᱡᱽ᱾ ᱦᱮᱸ᱾ ᱤᱧ ᱫᱚ ᱱᱚᱣᱟ ᱡᱟᱢᱛᱟᱲᱟ ᱨᱮᱭᱟᱜ ᱠᱩᱱᱰᱟᱹᱦᱤ ᱛᱟᱞᱦᱟᱴᱤ ᱨᱮᱱ ᱠᱟᱹᱱᱟᱹᱧ᱾ ᱟᱪᱪᱷᱟ, ᱟᱪᱪᱷᱟ᱾ ᱟᱨ ᱤᱧ ᱫᱚ ᱦᱟᱸᱜ ᱱᱚᱣᱟ ᱥᱟᱱᱛᱟᱞᱤ ᱨᱮᱭᱟᱜ ᱡᱟᱦᱟᱸ ᱚᱞᱪᱤᱠᱤ ᱠᱟᱱᱟ, ᱱᱚᱣᱟ ᱫᱚ 2010 ᱠᱷᱚᱱ ᱜᱤᱫᱽᱨᱟᱹ ᱠᱚ ᱦᱟᱸᱜ ᱤᱧ ᱯᱟᱲᱦᱟᱣ ᱟᱠᱟᱫ ᱠᱚᱣᱟ᱾ ᱟᱪᱪᱷᱟ, ᱱᱤᱛ ᱦᱚᱸ ᱪᱟᱹᱞᱩ ᱜᱮ ᱢᱟᱱᱮ ᱵᱚᱞᱮ ᱯᱟᱲᱦᱟᱣ ᱟᱠᱟᱫ ᱛᱮᱜᱮ ᱢᱮᱱᱟᱜ ᱟᱠᱟᱫᱤᱧᱟ, ᱡᱚᱛᱚ ᱜᱤᱧ ᱯᱟᱲᱦᱟᱣ ᱠᱚᱜᱮᱭᱟ᱾ ᱟᱪᱪᱷᱟ, ᱟᱪᱪᱷᱟ᱾ ᱦᱮᱸ, ᱱᱤᱛ ᱜᱮ ᱚᱱᱛᱮ ᱧᱚᱜ ᱨᱮ ᱚᱱᱟ ᱯᱨᱚᱥᱟᱫᱽᱯᱩᱨ ᱧᱩᱛᱩᱢ ᱚᱱᱟ, ᱚᱱᱛᱮ ᱨᱮᱜᱮ ᱢᱤᱫᱴᱮᱱ ᱟᱢᱨᱮᱱ ᱜᱮ ᱥᱴᱩᱰᱮᱱᱴ ᱤᱧ ᱧᱟᱢ ᱞᱮᱫᱮᱭᱟ, ᱯᱟᱹᱴᱷᱩᱣᱟᱹ᱾ ᱟᱫᱚ ᱩᱱᱤ ᱜᱮ ᱞᱟᱹᱭ ᱟᱹᱫᱤᱧᱟ, ᱱᱚᱸᱰᱮᱱᱤᱡ ᱫᱟᱫᱟ ᱢᱟᱦᱟᱥᱚᱭ ᱢᱮᱱᱟᱭᱟ, ᱛᱚ ᱩᱱᱤ ᱢᱟᱦᱟᱥᱚᱭ ᱥᱟᱞᱟᱜ ᱦᱚᱸ ᱛᱷᱚᱲᱟ ᱜᱟᱱ ᱜᱟᱞᱢᱟᱨᱟᱣ᱾ ᱟᱫᱚ ᱟᱪᱪᱷᱟ, ᱟᱢ ᱩᱱᱟᱹᱜ ᱫᱤᱱᱮᱢ ᱯᱟᱲᱦᱟᱣ ᱠᱮᱫ ᱠᱚᱣᱟ ᱜᱤᱫᱽᱨᱟᱹ ᱯᱟᱹᱴᱷᱩᱣᱟᱹ ᱠᱚ, ᱟᱫᱚ ᱡᱟᱦᱟᱸ ᱥᱟᱱᱛᱷᱟᱞᱤ ᱵᱷᱟᱥᱟ ᱞᱟᱹᱜᱤᱫ ᱚᱞᱪᱤᱠᱤ ᱫᱚ ᱢᱚᱡᱽ ᱮᱢ ᱵᱩᱡᱷᱟᱹᱣ ᱠᱮᱫᱟ ᱥᱮ ᱵᱟᱹᱲᱤᱡ? ᱧᱮᱞ ᱢᱮ, ᱡᱟᱦᱟᱸ ᱛᱤᱥ ᱠᱷᱚᱱ ᱤᱧ ᱱᱚᱣᱟ ᱚᱞᱪᱤᱠᱤ ᱨᱮ ᱵᱚᱞᱮ, ᱦᱮᱸ, ᱡᱟᱸᱜᱟᱧ ᱫᱚᱦᱚ ᱟᱠᱟᱫᱟ, ᱦᱮᱸ, ᱚᱱᱟᱧ ᱪᱮᱫ ᱟᱠᱟᱫᱟ, ᱦᱮᱸ, ᱩᱱ ᱛᱟᱭᱚᱢ ᱠᱷᱚᱱ ᱡᱚᱠᱷᱚᱱ ᱜᱤᱫᱽᱨᱟᱹ 2010 ᱠᱷᱚᱱ ᱤᱧ ᱯᱟᱲᱦᱟᱣ ᱤᱧ ᱮᱦᱚᱵ ᱠᱮᱫᱟ, ᱦᱮᱸ, ᱤᱧ ᱱᱚᱣᱟᱧ ᱵᱩᱡᱷᱟᱹᱣ ᱧᱟᱢ ᱠᱮᱫᱟ ᱡᱮ ᱥᱟᱱᱛᱟᱞᱤ ᱵᱷᱟᱥᱟ ᱞᱟᱹᱜᱤᱫ ᱫᱚ, ᱦᱮᱸ, ᱢᱟᱱᱮ ᱡᱟᱦᱟᱸ ᱟᱵᱚᱣᱟᱜ ᱞᱤᱯᱤ ᱠᱟᱱᱟ, ᱚᱞᱪᱤᱠᱤ ᱞᱤᱯᱤ, ᱦᱮᱸ, ᱱᱚᱣᱟ ᱯᱟᱨᱯᱷᱮᱠᱴ ᱜᱮᱭᱟ᱾ ᱟᱪᱪᱷᱟ᱾ ᱟᱨ ᱦᱟᱨᱮᱠ ᱵᱷᱟᱥᱟ ᱨᱮᱭᱟᱜ ᱟᱯᱚᱱ ᱟᱯᱚᱱ ᱞᱤᱯᱤ ᱢᱮᱱᱟᱜ ᱟᱠᱟᱫᱟ᱾ ᱦᱮᱸ᱾ ᱚᱱᱠᱟ ᱞᱮᱠᱟᱛᱮ ᱡᱩᱫᱤ ᱟᱵᱚ ᱞᱟᱹᱜᱤᱫ ᱛᱮ ᱡᱩᱫᱤ ᱥᱟᱱᱛᱟᱞ ᱚᱞᱪᱤᱠᱤ ᱡᱩᱫᱤ ᱟᱵᱚᱣᱟᱜ ᱞᱤᱯᱤ ᱠᱟᱱᱟ, ᱟᱵᱚᱣᱟᱜ ᱥᱟᱱᱛᱟᱞᱤ ᱵᱷᱟᱥᱟ ᱞᱟᱹᱜᱤᱫ ᱢᱤᱫᱴᱮᱱ ᱞᱤᱯᱤ ᱠᱟᱱᱟ, ᱛᱚ ᱱᱚᱣᱟ ᱠᱷᱚᱱ ᱜᱚᱨᱚᱵᱽ ᱟᱨ ᱪᱮᱫ ᱦᱩᱭ ᱫᱟᱲᱮᱭᱟᱜᱼᱟ? ᱱᱚᱣᱟ ᱜᱮ ᱟᱵᱚᱣᱟᱜ ᱤᱭᱟᱹ ᱫᱚ ᱠᱟᱱᱟ, ᱞᱤᱯᱤ ᱫᱚ ᱠᱟᱱᱟ᱾ ᱟᱪᱪᱷᱟ, ᱟᱪᱪᱷᱟ᱾ ᱟᱨ ᱱᱚᱣᱟ ᱚᱞᱪᱤᱠᱤ ᱛᱮ, ᱦᱮᱸ, ᱟᱹᱰᱤ ᱢᱚᱡᱽ ᱚᱞᱚᱜᱚᱜᱼᱟ, ᱦᱮᱸ, ᱟᱨ ᱟᱹᱰᱤ ᱢᱚᱡᱽ ᱯᱟᱲᱦᱟᱣ ᱦᱚᱸ ᱯᱟᱲᱦᱟᱜᱼᱟ, ᱚᱱᱟ, ᱦᱮᱸ, ᱠᱟᱛᱷᱟ ᱵᱟᱝ ᱠᱟᱱᱟ᱾ ᱟᱨ ᱚᱞᱪᱤᱠᱤ ᱱᱚᱣᱟ ᱜᱤᱫᱽᱨᱟᱹ ᱠᱚᱦᱚᱸ, ᱠᱟᱹᱴᱤᱡ ᱠᱟᱹᱴᱤᱡ ᱜᱤᱫᱽᱨᱟᱹ ᱠᱚᱦᱚᱸ, ᱦᱮᱸ, ᱪᱮᱫ ᱨᱮ ᱡᱟᱦᱟᱱ ᱚᱥᱩᱵᱤᱫᱷᱟ ᱵᱟᱠᱚ ᱵᱩᱡᱷᱟᱹᱣ ᱮᱫᱟ, ᱵᱟᱠᱚ ᱟᱹᱭᱠᱟᱹᱣ ᱮᱫᱟ᱾ ᱡᱟᱦᱟᱸ ᱛᱤᱱᱟᱹᱜ ᱜᱤᱫᱽᱨᱟᱹ ᱤᱧ ᱪᱮᱫ ᱟᱫ ᱠᱚᱣᱟ, ᱦᱮᱸ, ᱵᱚᱞᱮ ᱱᱤᱱᱟᱹᱜ ᱟᱞᱜᱟ ᱛᱮᱠᱚ ᱪᱮᱫ ᱜᱚᱫ ᱮᱫᱟ᱾ ᱦᱮᱸ᱾ ᱟᱵᱚ ᱱᱚᱝᱠᱟ ᱦᱤᱱᱫᱤ, ᱫᱮᱵᱽᱱᱟᱜᱚᱨᱤ ᱠᱚ, ᱱᱚᱣᱟ ᱟᱵᱚ ᱪᱮᱫ ᱛᱮ ᱢᱚᱴᱟᱢᱩᱴᱤ ᱟᱵᱚᱨᱮᱱ ᱜᱤᱫᱽᱨᱟᱹ, ᱦᱮᱸ, ᱟᱹᱰᱤ ᱟᱭᱢᱟ ᱢᱟᱹᱦᱱᱟᱹ ᱥᱮ ᱥᱟᱞ ᱵᱷᱟᱨ ᱥᱚᱢᱚᱭ ᱞᱟᱜᱟᱣ ᱟᱠᱚ ᱠᱟᱱᱟ᱾ ᱟᱪᱪᱷᱟ᱾ ᱢᱮᱱᱠᱷᱟᱱ ᱚᱞᱪᱤᱠᱤ ᱪᱮᱫ ᱛᱮ, ᱦᱮᱸ, ᱜᱤᱫᱽᱨᱟᱹ ᱠᱚ 1 ᱢᱟᱹᱦᱱᱟᱹ ᱵᱷᱤᱛᱨᱤ ᱨᱮᱜᱮ ᱠᱚ ᱪᱮᱫ ᱮᱫᱟ᱾ ᱢᱤᱫ ᱪᱟᱸᱫᱳ ᱨᱮᱜᱮ ᱠᱚ ᱪᱮᱫ ᱮᱫᱟ᱾ ᱢᱤᱫ ᱪᱟᱸᱫᱳ ᱨᱮᱜᱮ ᱠᱚ ᱪᱮᱫᱟ᱾ ᱦᱚᱸ᱾ ᱟᱨ ᱟᱹᱰᱤ ᱦᱟᱹᱥᱤ ᱨᱟᱹᱥᱠᱟᱹ ᱠᱟᱛᱮ, ᱵᱚᱞᱮ, ᱠᱩᱥᱤ ᱠᱩᱥᱤ ᱛᱮᱠᱚ ᱪᱮᱫ ᱮᱫᱟ᱾ ᱟᱪᱪᱷᱟ, ᱪᱮᱫᱟᱜ ᱥᱮ ᱱᱚᱣᱟ ᱨᱮ ᱡᱟᱦᱟᱸ ᱚᱞᱪᱤᱠᱤ ᱨᱮᱭᱟᱜ ᱡᱟᱦᱟᱸ ᱟᱠᱷᱚᱨ ᱠᱟᱱᱟ, ᱦᱮᱸ᱾ ᱱᱚᱣᱟ ᱟᱠᱷᱚᱨ ᱫᱚ ᱵᱚᱞᱮ ᱟᱵᱚᱣᱟᱜ ᱡᱟᱦᱟᱸ, ᱢᱟᱱᱮ, ᱮᱢᱚᱱᱮ ᱵᱮᱱᱟᱣ ᱠᱟᱫᱟ ᱜᱩᱨᱩ ᱜᱚᱢᱠᱮ ᱟᱵᱚᱨᱮᱱ, ᱦᱮᱸ᱾ ᱡᱮ ᱚᱱᱟ ᱨᱚᱲ ᱛᱮᱜᱮ ᱜᱤᱫᱽᱨᱟᱹ ᱦᱚᱸᱠᱚ ᱵᱩᱡᱷᱟᱹᱣ ᱴᱷᱤᱠ ᱫᱟᱲᱮᱭᱟᱜ ᱠᱟᱱᱟ᱾ ᱟᱪᱪᱷᱟ᱾ ᱟᱨ ᱚᱱᱟ ᱚᱠᱟ ᱞᱮᱠᱟ ᱚᱱᱟ ᱟᱠᱷᱚᱨ ᱵᱮᱱᱟᱣ ᱠᱟᱱᱟ, ᱚᱱᱟ ᱨᱮᱱᱟᱜ ᱡᱟᱦᱟᱸ ᱪᱤᱛᱟᱹᱨ ᱠᱷᱚᱱ ᱦᱟᱛᱟᱣ ᱠᱟᱫᱟ, ᱦᱮᱸ, ᱦᱮᱸ᱾ ᱚᱱᱟ ᱚᱞᱪᱤᱠᱤ ᱧᱮᱞ ᱠᱟᱛᱮ ᱜᱮ ᱚᱱᱟ, ᱵᱚᱞᱮ, ᱚᱱᱟ ᱨᱮᱱᱟᱜ ᱧᱩᱛᱩᱢ ᱦᱚᱸᱭ ᱫᱤᱥᱟᱹᱭ ᱫᱟ, ᱥᱠᱨᱤᱯᱴ ᱥᱮ ᱟᱠᱷᱚᱨ ᱨᱮᱭᱟᱜ ᱧᱩᱛᱩᱢ ᱦᱚᱸᱠᱚ ᱫᱤᱥᱟᱹ ᱫᱟᱲᱮᱭᱟᱜ ᱠᱟᱱᱟ᱾ ᱟᱪᱪᱷᱟ᱾ ᱡᱮᱢᱚᱱ ᱚᱛ ᱢᱮᱱᱟᱜ ᱟᱠᱟᱫᱟ, ᱦᱮᱸ᱾ ᱚᱱᱟ ᱜᱳᱞ ᱜᱮ ᱵᱮᱱᱟᱣ ᱟᱠᱟᱫᱟ᱾ ᱟᱪᱪᱷᱟ᱾ ᱟᱫᱚ ᱡᱮᱢᱚᱱ ᱜᱮ ᱚᱱᱟ ᱜᱳᱞ ᱚᱛ ᱟᱠᱷᱚᱨᱮ ᱧᱮᱞᱟ, ᱦᱮᱸ᱾ ᱛᱚ ᱚᱱᱟ ᱚᱛ ᱨᱮᱭᱟᱜ ᱡᱟᱦᱟᱸ ᱧᱩᱛᱩᱢ ᱠᱟᱱᱟ, ᱟᱠᱷᱚᱨ, ᱦᱮᱸ, ᱨᱮᱭᱟᱜ ᱧᱩᱛᱩᱢ, ᱚᱱᱟ ᱵᱟᱭ ᱫᱤᱥᱟᱹᱭ ᱠᱷᱟᱡ, ᱚᱱᱟ ᱪᱤᱛᱟᱹᱨ ᱧᱮᱞ ᱛᱮᱜᱮ ᱥᱮ ᱪᱷᱚᱵᱤ ᱧᱮᱞ ᱛᱮᱜᱮ ᱩᱱᱤ ᱵᱩᱡᱷᱟᱹᱣ ᱧᱟᱢᱟ, ᱱᱚᱣᱟ ᱫᱚ ᱜᱳᱞ ᱜᱮᱭᱟ, ᱭᱟᱱᱤ ᱠᱤ ᱚᱛ ᱱᱚᱣᱟ ᱫᱚ ᱠᱟᱱᱟ᱾ ᱚᱛ ᱠᱟᱱᱟ᱾ ᱟᱪᱪᱷᱟ, ᱟᱪᱪᱷᱟ᱾ ᱦᱩᱭᱱᱟ? ᱚ, ᱟᱫᱚ ᱛᱚᱵᱮ ᱩᱱᱟᱹᱜ ᱟᱞᱜᱟ ᱛᱮ ᱚᱞᱪᱤᱠᱤ ᱠᱚ ᱪᱮᱫ ᱫᱟᱲᱮᱭᱟᱜ ᱠᱟᱱᱟ ᱟᱵᱚᱨᱮᱱ? ᱟᱹᱰᱤ ᱟᱞᱜᱟ ᱜᱮᱭᱟ, ᱟᱹᱰᱤ ᱥᱚᱦᱚᱡᱽ ᱜᱮᱭᱟ᱾ ᱦᱮᱸ᱾ ᱫᱮᱵᱽᱱᱟᱜᱚᱨᱤ ᱠᱚᱫᱚ ᱚᱱᱟ ᱠᱚᱫᱚ ᱠᱚᱴᱷᱤᱱ ᱜᱮᱭᱟ ᱟᱵᱚ ᱦᱚᱲ ᱜᱤᱫᱽᱨᱟᱹ ᱞᱟᱹᱜᱤᱫ ᱛᱮᱫᱚ᱾ ᱦᱮᱸ, ᱦᱮᱸ᱾ ᱦᱩᱭᱱᱟ, ᱚᱱᱟ ᱫᱚ ᱟᱵᱚ, ᱢᱟᱱᱮ, ᱮᱠ ᱛᱚ ᱚᱱᱟ ᱵᱟᱭ ᱵᱟᱰᱟᱭᱟ, ᱵᱟᱭ ᱧᱮᱞ ᱡᱚᱝ ᱠᱟᱱᱟ, ᱚᱱᱟ ᱡᱟᱦᱟᱱᱟᱜ ᱟᱲᱟᱝ ᱠᱟᱱᱟ, ᱚᱱᱟ ᱠᱚᱦᱚᱸ ᱚᱱᱟ ᱫᱚ ᱟᱡ ᱞᱟᱹᱜᱤᱫ ᱫᱚ ᱟᱹᱱᱟᱹᱲᱤ ᱜᱮᱭᱟ᱾ ᱟᱹᱱᱟᱹᱲᱤ ᱜᱮᱭᱟ, ᱦᱩᱭᱱᱟ, ᱦᱮᱸ᱾ ᱟᱨ ᱡᱟᱦᱟᱸ ᱱᱚᱣᱟ ᱚᱞᱪᱤᱠᱤ ᱨᱮᱱᱟᱜ ᱡᱟᱦᱟᱸ ᱟᱲᱟᱝ ᱠᱟᱱᱟ, ᱱᱚᱣᱟ ᱫᱚ ᱟᱡ ᱞᱟᱹᱜᱤᱫ ᱟᱹᱱᱟᱹᱲᱤ ᱵᱟᱝ ᱟᱹᱱᱟᱹᱲᱤᱭᱟ᱾ ᱚᱱᱟ ᱫᱚ ᱚᱲᱟᱜ ᱨᱮᱦᱚᱸᱭ ᱟᱸᱡᱚᱢ ᱠᱟᱜ ᱜᱮᱭᱟ ᱚᱱᱠᱟᱱᱟᱜ ᱟᱲᱟᱝ᱾ ᱟᱨ ᱚᱱᱟ ᱠᱚᱫᱚ ᱚᱱᱟ ᱠᱚ ᱩᱥᱟᱹᱨᱟ ᱛᱮ, ᱦᱮᱸ᱾ ᱵᱚᱞᱮ, ᱚᱱᱟ ᱫᱚ ᱵᱚᱞᱮ ᱟᱭᱟᱜ ᱢᱚᱜᱚᱡᱽ ᱨᱮᱦᱚᱸ ᱵᱚᱞᱚᱜ ᱠᱟᱱᱟ᱾ ᱢᱚᱜᱚᱡᱽ ᱨᱮ ᱵᱚᱞᱚᱜ ᱠᱟᱱᱟ᱾ ᱢᱮᱱᱫᱚ ᱚᱱᱟ ᱫᱚ ᱟᱵᱚ ᱟᱰᱮ ᱯᱟᱥᱮ ᱨᱮᱦᱚᱸ ᱚᱱᱟ ᱟᱲᱟᱝᱚᱜ ᱠᱟᱱ ᱜᱮᱭᱟ᱾ ᱟᱲᱟᱝᱚᱜ ᱠᱟᱱ ᱜᱮᱭᱟ᱾ ᱡᱮᱢᱚᱱ ᱚᱛ ᱦᱩᱭᱱᱟ ᱛᱚ ᱜᱳᱞ ᱜᱮᱭᱟ, ᱦᱮᱸ᱾ ᱚᱱᱠᱟ ᱜᱮ ᱦᱮᱱᱟᱜᱼᱟ ᱚᱜ, ᱛᱚ ᱚᱜ, ᱦᱮᱸ᱾ ᱚᱜ ᱢᱟᱱᱮ ᱚᱱᱮ ᱜᱩᱰᱩ ᱠᱚ ᱚᱜ ᱠᱚ, ᱚᱱᱮ ᱚᱱᱠᱟᱱᱟᱜ ᱠᱚ ᱢᱮᱱᱟᱜᱼᱟ, ᱟᱜ ᱠᱚ᱾ ᱦᱮᱸ, ᱚᱞ ᱡᱚᱠᱷᱚᱡ ᱛᱤ ᱵᱚᱱ ᱱᱚᱝᱠᱟᱭᱟ, ᱛᱚ ᱯᱤ ᱞᱮᱠᱟ ᱚᱞ ᱩᱰᱩᱠ ᱱᱟ, ᱦᱮᱸ? ᱦᱮᱸ᱾ ᱟᱪᱪᱷᱟ, ᱟᱪᱪᱷᱟ᱾ ᱛᱚᱵᱮ ᱡᱟᱦᱟᱸ ᱚᱞᱪᱤᱠᱤ ᱠᱚ ᱵᱤᱨᱳᱫᱷᱮᱜᱼᱟ, ᱢᱮᱱᱫᱚ ᱠᱟᱹᱦᱤ ᱱᱟ ᱠᱟᱹᱦᱤ ᱩᱱᱠᱩ ᱛᱟᱦᱞᱮ ᱵᱟᱹᱲᱤᱡ ᱠᱚ ᱠᱟᱹᱢᱤᱭᱮᱫᱟ ᱟᱵᱚ ᱥᱟᱱᱛᱟᱲ ᱞᱟᱹᱜᱤᱫ᱾ ᱧᱮᱞ ᱯᱮ, ᱡᱟᱦᱟᱸ ᱚᱞᱪᱤᱠᱤ ᱠᱚ ᱵᱤᱨᱳᱫᱷ ᱮᱫᱟ ᱠᱚ, ᱦᱮᱸ᱾ ᱵᱤᱨᱳᱫᱷ ᱞᱟᱹᱜᱤᱫ ᱫᱚ ᱱᱤᱭᱟᱹᱜᱤᱧ ᱢᱮᱱᱟ, ᱦᱮᱸ᱾ ᱡᱮ ᱚᱞᱪᱤᱠᱤ ᱵᱤᱨᱳᱫᱷ ᱠᱟᱛᱮ ᱫᱚ ᱪᱮᱫ ᱦᱚᱸ ᱵᱟᱝ ᱦᱩᱭᱩᱜᱼᱟ᱾ ᱟᱪᱪᱷᱟ᱾ ᱚᱞᱪᱤᱠᱤ ᱫᱚ ᱟᱵᱚᱣᱟᱜ ᱠᱟᱱ ᱜᱮᱭᱟ, ᱟᱨ, ᱦᱮᱸ᱾ ᱟᱵᱚᱣᱟᱜ ᱥᱟᱱᱛᱟᱞᱤ ᱵᱷᱟᱥᱟ ᱞᱟᱹᱜᱤᱫ, ᱥᱯᱮᱥᱟᱞᱤ ᱟᱵᱚ ᱥᱟᱱᱛᱟᱞᱤ ᱵᱷᱟᱥᱟ ᱞᱟᱹᱜᱤᱫ ᱱᱤᱛᱚᱜ ᱫᱚ ᱵᱮᱱᱟᱣ ᱪᱩᱠᱟᱹᱣ ᱠᱟᱱᱟ, ᱟᱨ ᱱᱤᱛᱚᱜ ᱫᱚ ᱦᱟᱨᱟ ᱵᱩᱨᱩ ᱪᱩᱠᱟᱹᱣ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱱᱤᱛᱚᱜ ᱫᱚ ᱟᱵᱚ ᱱᱤᱭᱟᱹ ᱟᱵᱚ ᱵᱷᱟᱨᱚᱛ ᱫᱤᱥᱚᱢ ᱢᱚᱛᱚ ᱦᱚᱸ ᱵᱟᱝ, ᱦᱮᱸ᱾ ᱵᱤᱫᱮᱥ ᱨᱮᱦᱚᱸ ᱱᱤᱛᱚᱜ ᱫᱚ ᱱᱚᱣᱟ ᱫᱚ ᱯᱟᱥᱱᱟᱣ ᱪᱩᱠᱟᱹᱣ ᱠᱟᱱᱟ᱾ ᱱᱚᱣᱟ ᱚᱞᱪᱤᱠᱤ᱾ ᱱᱤᱛᱚᱜ ᱫᱚ ᱜᱚᱴᱟ ᱫᱩᱱᱤᱭᱟᱹ ᱨᱮᱱ ᱦᱚᱲ ᱱᱤᱛᱚᱜ ᱫᱚ ᱥᱟᱱᱛᱟᱞᱤ ᱫᱚ, ᱦᱮᱸ᱾ ᱚᱞᱪᱤᱠᱤ ᱢᱟᱫᱽᱫᱷᱚᱢ ᱛᱮᱜᱮ ᱥᱮ ᱚᱞᱪᱤᱠᱤ ᱛᱟᱞᱟ ᱛᱮᱜᱮ ᱠᱚ ᱵᱟᱰᱟᱭ ᱧᱟᱢ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱵᱟᱲᱟᱭ, ᱟᱨ ᱱᱚᱣᱟ ᱫᱮᱵᱽᱱᱟᱜᱚᱨᱤ ᱫᱚ ᱱᱤᱛ ᱦᱟᱹᱵᱤᱡ ᱛᱮ ᱟᱹᱰᱤ ᱫᱤᱱ ᱠᱷᱚᱱ ᱤᱧ ᱦᱚᱸ ᱠᱚᱞᱮᱡᱽ ᱥᱠᱩᱞ ᱠᱚᱨᱮ ᱫᱮᱵᱽᱱᱟᱜᱚᱨᱤ ᱛᱮᱜᱮ ᱥᱟᱱᱛᱟᱞᱤᱧ ᱯᱟᱲᱦᱟᱣ ᱟᱠᱟᱫᱟ᱾ ᱦᱮᱸ᱾ ᱢᱮᱱᱠᱷᱟᱱ ᱱᱤᱛ ᱦᱟᱹᱵᱤᱡ ᱛᱮ ᱧᱮᱞ ᱫᱟ ᱟᱵᱚ ᱫᱮᱵᱽᱱᱟᱜᱚᱨᱤ ᱛᱮᱫᱚ ᱥᱟᱱᱛᱟᱞᱤ ᱵᱷᱟᱥᱟ ᱨᱮᱱᱟᱜ ᱠᱳᱭ ᱯᱨᱳᱜᱨᱮᱥ ᱵᱟᱝ ᱦᱩᱭ ᱠᱟᱱᱟ᱾ ᱟᱪᱪᱷᱟ᱾ ᱱᱤᱛ ᱦᱟᱹᱵᱤᱡ ᱛᱮ ᱧᱩᱛᱩᱢ ᱵᱟᱭ ᱦᱟᱹᱨ ᱫᱟᱲᱮ ᱠᱟᱫᱟ ᱫᱮᱵᱽᱱᱟᱜᱚᱨᱤ ᱛᱮ ᱟᱵᱚ ᱥᱟᱱᱛᱟᱞᱤ ᱵᱷᱟᱥᱟ᱾ ᱦᱚᱸ᱾ ᱦᱩᱭᱱᱟ, ᱱᱤᱛ ᱦᱟᱹᱵᱤᱡ ᱛᱮ ᱥᱟᱱᱛᱟᱞᱤ ᱫᱮᱵᱽᱱᱟᱜᱚᱨᱤ ᱛᱮ ᱯᱮᱦᱪᱟᱱ ᱵᱟᱭ ᱵᱮᱱᱟᱣ ᱫᱟᱲᱮᱭᱟᱫᱟ᱾ ᱟᱪᱪᱷᱟ, ᱟᱪᱪᱷᱟ᱾ ᱦᱩᱭᱱᱟ, ᱠᱷᱟᱹᱞᱤ ᱱᱤᱭᱟᱹ ᱠᱚᱞᱮᱡᱽ ᱟᱨ ᱥᱠᱩᱞ ᱥᱩᱢᱩᱝ ᱵᱷᱳᱨ ᱜᱮ ᱱᱤᱛᱚᱜ ᱚᱸᱰᱮ ᱜᱮ ᱤᱭᱟᱹ ᱵᱟᱲᱟᱭ ᱠᱟᱱᱟ, ᱟᱹᱪᱩᱨ ᱵᱟᱲᱟᱭ ᱠᱟᱱᱟ᱾ ᱟᱪᱪᱷᱟ, ᱟᱪᱪᱷᱟ᱾ ᱟᱨ ᱱᱤᱛᱚᱜ ᱚᱞᱪᱤᱠᱤ ᱫᱚ ᱯᱩᱨᱟᱹ ᱣᱟᱨᱞᱰ ᱨᱮ, ᱯᱩᱨᱟᱹ ᱥᱟᱱᱟᱢ ᱞᱮᱠᱟᱱᱟᱜ ᱤᱭᱟᱹ ᱥᱮᱠᱴᱚᱨ ᱨᱮ ᱯᱚᱦᱩᱸᱪ ᱪᱩᱠᱟᱹᱣ ᱠᱟᱱᱟ, ᱥᱟᱱᱟᱢ ᱞᱮᱠᱟᱱᱟᱜ ᱡᱟᱭᱜᱟ ᱨᱮ ᱥᱮᱴᱮᱨ ᱪᱩᱠᱟᱹᱣ ᱠᱟᱱᱟ᱾ ᱟᱪᱪᱷᱟ, ᱚᱞᱪᱤᱠᱤ ᱫᱚ᱾ ᱦᱮᱸ, ᱟᱫᱚ ᱱᱤᱛᱚᱜ ᱫᱚ ᱱᱚᱣᱟ ᱫᱚ ᱚᱞᱪᱤᱠᱤ ᱫᱚ ᱵᱤᱨᱳᱫᱷ ᱠᱟᱛᱮ ᱫᱚ ᱵᱮᱠᱟᱨ ᱜᱮᱭᱟ᱾ ᱦᱮᱸ᱾ ᱱᱤᱛᱚᱜ ᱫᱚ ᱱᱚᱣᱟ ᱵᱤᱨᱳᱫᱷ ᱵᱟᱝ ᱠᱟᱛᱮ, ᱦᱮᱸ, ᱱᱚᱣᱟ ᱫᱚ ᱪᱮᱫ ᱨᱮᱭᱟᱜ ᱡᱤᱱᱤᱥ ᱠᱟᱱᱟ, ᱪᱮᱫᱚᱜ ᱨᱮᱭᱟᱜ ᱡᱤᱱᱤᱥ ᱠᱟᱱᱟ᱾ ᱟᱪᱪᱷᱟ᱾ ᱡᱚᱛᱚ ᱜᱮᱵᱚᱱ ᱪᱮᱫ ᱢᱟ᱾ ᱦᱮᱸ᱾ ᱵᱤᱨᱳᱫᱷ ᱠᱟᱛᱮ ᱫᱚ ᱠᱳᱱᱳ ᱞᱟᱵᱷ ᱵᱟᱝ ᱦᱩᱭᱩᱜᱼᱟ᱾ ᱟᱪᱪᱷᱟ, ᱦᱩᱭᱱᱟ? ᱟᱪᱪᱷᱟ, ᱦᱮᱸ᱾ ᱟᱹᱠᱷᱤᱨ ᱠᱷᱟᱱ ᱱᱤᱛᱚᱜ ᱡᱩᱫᱤ ᱥᱟᱱᱛᱟᱞ ᱯᱟᱨᱜᱟᱱᱟ ᱨᱮᱱ ᱦᱚᱲ, ᱦᱮᱸ, ᱟᱹᱰᱤ ᱱᱤᱛᱚᱜ ᱫᱚ ᱯᱟᱥᱱᱟᱣ ᱪᱩᱠᱟᱹᱣ ᱠᱟᱱᱟ ᱥᱟᱱᱛᱟᱞ ᱯᱟᱨᱜᱟᱱᱟ ᱨᱮ᱾ ᱦᱮᱸ, ᱦᱮᱸ, ᱦᱮᱸ᱾ ᱟᱹᱰᱤ ᱛᱷᱚᱲᱟ ᱜᱟᱱ ᱦᱚᱲ ᱜᱮ ᱦᱟᱸᱜ ᱱᱤᱛᱚᱜ ᱵᱟᱠᱚ ᱪᱮᱫ ᱫᱟᱲᱮ ᱟᱠᱟᱫ ᱛᱮ ᱥᱮᱠᱚ ᱟᱹᱲᱤᱥᱟᱜ ᱠᱟᱱ ᱛᱮᱠᱚ ᱵᱤᱨᱳᱫᱷᱮᱫ ᱠᱟᱱᱟ᱾ ᱦᱮᱸ᱾ ᱢᱮᱱᱠᱷᱟᱱ ᱚᱱᱟ ᱫᱚ ᱦᱟᱸᱜ ᱰᱷᱮᱨ ᱫᱤᱱ ᱫᱚ ᱵᱟᱝ ᱛᱟᱦᱮᱱᱟ᱾ ᱵᱟᱝ ᱛᱟᱦᱮᱱᱟ᱾ ᱱᱤᱛᱚᱜ ᱫᱚ ᱥᱟᱱᱛᱟᱞ ᱯᱟᱨᱜᱟᱱᱟ ᱨᱮ ᱯᱩᱨᱟᱹ ᱱᱤᱛᱚᱜ ᱫᱚ ᱪᱷᱟᱹᱯᱞᱟᱹᱣ ᱠᱟᱱᱟ᱾ ᱟᱪᱪᱷᱟ, ᱟᱪᱪᱷᱟ᱾ ᱟᱨ ᱱᱚᱣᱟ ᱫᱚ ᱪᱷᱟᱹᱯᱞᱟᱹᱜ ᱛᱮᱜᱮ ᱛᱟᱦᱮᱱᱟ, ᱯᱟᱥᱱᱟᱜ ᱛᱮᱜᱮ ᱛᱟᱦᱮᱱᱟ᱾ ᱦᱮᱸ, ᱦᱮᱸ᱾ ᱚᱱᱟᱛᱮ ᱵᱚᱞᱮ ᱵᱤᱨᱳᱫᱷ ᱵᱟᱝ ᱠᱟᱛᱮ ᱱᱚᱣᱟ ᱫᱚᱵᱚᱱ ᱪᱮᱫ ᱢᱟ, ᱱᱚᱣᱟ ᱨᱮᱱᱟᱜ ᱥᱤᱵᱤᱞ ᱨᱟᱥᱟ ᱵᱚᱱ ᱪᱮᱯᱮᱡ ᱢᱟ᱾ ᱟᱪᱪᱷᱟ, ᱦᱩᱭᱱᱟ? ᱟᱪᱪᱷᱟ, ᱦᱮᱸ᱾ ᱟᱫᱚ ᱱᱤᱭᱟᱹ ᱠᱟᱱ ᱜᱮᱭᱟ ᱠᱟᱛᱷᱟ ᱫᱚ᱾ ᱟᱪᱪᱷᱟ, ᱟᱫᱚ ᱛᱚᱵᱮ ᱢᱟ ᱱᱚᱜᱼᱚ ᱱᱚᱝᱠᱟ ᱞᱟᱝ ᱢᱮᱛᱟᱣ ᱠᱚᱣᱟ ᱡᱮ ᱢᱮᱱᱛᱮ ᱚᱞ ᱪᱤᱠᱤ ᱫᱚ ᱠᱳᱱᱳ ᱵᱟᱹᱲᱤᱡ ᱞᱤᱯᱤ ᱫᱚ ᱵᱟᱝ ᱠᱟᱱᱟ᱾ ᱢᱤᱫ ᱵᱟᱨ ᱦᱚᱲ ᱠᱚ ᱢᱮᱱᱫᱟ ᱴᱮᱲᱦᱟ ᱜᱮᱭᱟ, ᱢᱮᱱᱫᱚ ᱟᱠᱚᱣᱟᱜ ᱠᱚᱢᱡᱩᱨᱤ ᱠᱟᱱᱟ ᱚᱱᱟ ᱫᱚ᱾ ᱦᱮᱸ, ᱚᱱᱟ ᱫᱚ ᱡᱟᱦᱟᱸᱭ ᱴᱮᱲᱦᱟ ᱢᱮᱲᱦᱟ ᱠᱚ ᱢᱮᱱᱫᱟ, ᱚᱠᱟ ᱫᱚᱠᱚ ᱚᱱᱠᱟ ᱦᱮᱸ ᱟᱸᱡᱚᱢᱚᱜ ᱠᱟᱱᱟ, ᱵᱚᱞᱮ ᱥᱳᱥᱟᱞ ᱢᱤᱰᱤᱭᱟ ᱠᱚᱨᱮ ᱧᱮᱞᱚᱜᱚᱜ ᱠᱟᱱᱟ, ᱦᱮᱸ, ᱡᱮ ᱟᱵᱚ ᱥᱟᱱᱛᱟᱞ ᱯᱟᱨᱜᱟᱱᱟ ᱨᱮᱱᱟᱜ ᱵᱷᱟᱥᱟ, ᱦᱮᱸ, ᱫᱚ ᱟᱹᱰᱤ ᱜᱟᱱ ᱵᱷᱟᱥᱟ ᱵᱚᱞᱮ ᱵᱟᱝ ᱚᱞᱚᱜᱚᱜᱼᱟ᱾ ᱦᱮᱸ᱾ ᱱᱚᱣᱟ ᱠᱚᱫᱚ ᱵᱷᱨᱚᱢ ᱠᱟᱛᱷᱟ ᱠᱟᱱᱟ᱾ ᱟᱪᱪᱷᱟ, ᱟᱪᱪᱷᱟ᱾ ᱦᱩᱭᱱᱟ? ᱦᱮᱸ᱾ ᱚᱱᱠᱟᱱᱟᱜ ᱠᱳᱭ ᱥᱚᱵᱫᱚ ᱟᱵᱚ ᱥᱟᱱᱛᱟᱞ ᱯᱟᱨᱜᱟᱱᱟ ᱨᱮ ᱵᱟᱝ ᱢᱮᱱᱟᱜᱼᱟ, ᱦᱮᱸ, ᱡᱟᱦᱟᱸ ᱫᱚ ᱚᱞᱪᱤᱠᱤ ᱛᱮ ᱵᱟᱝ ᱚᱞᱚᱜᱚᱜᱼᱟ᱾ ᱟᱪᱪᱷᱟ, ᱦᱩᱭᱱᱟ? ᱟᱪᱪᱷᱟ᱾ ᱥᱟᱱᱟᱢᱟᱜ ᱜᱮ ᱚᱞᱚᱜᱼᱟ᱾ ᱩᱲᱤᱥᱥᱟ ᱨᱮᱱ ᱦᱚᱸᱠᱚ ᱫᱟᱜ ᱜᱮᱠᱚ ᱨᱚᱲᱟ, ᱦᱮᱸ, ᱥᱟᱱᱛᱟᱞ ᱯᱟᱨᱜᱟᱱᱟ ᱨᱮᱱ ᱦᱚᱸ ᱫᱟᱜ ᱜᱮᱠᱚ ᱨᱚᱲᱟ᱾ ᱫᱟᱜ ᱜᱮᱠᱚ ᱚᱞᱟ᱾ ᱦᱩᱭᱱᱟ? ᱦᱮᱸ, ᱦᱮᱸ, ᱦᱮᱸ᱾ ᱥᱮ ᱵᱟᱝ? ᱦᱮᱸ᱾ ᱟᱨ ᱡᱚᱵᱠᱤ ᱚᱱᱛᱮᱱ ᱠᱚ ᱫᱟᱜ ᱡᱩᱫᱤ ᱠᱚ ᱚᱞ ᱫᱟᱲᱮᱭᱟᱜ ᱠᱟᱱᱟ, ᱛᱚ ᱟᱵᱚ ᱥᱮᱫ ᱨᱮᱭᱟᱜ ᱫᱟᱜ ᱪᱮᱫᱟᱜ ᱵᱟᱝ ᱚᱞᱚᱜᱼᱟ? ᱪᱮᱫᱟᱜ ᱵᱟᱝ ᱚᱞᱚᱜᱼᱟ? ᱦᱮᱸ᱾ ᱟᱨᱮ, ᱫᱟᱜ ᱫᱚ ᱵᱟᱨᱭᱟ ᱵᱟᱝ, ᱫᱟᱜ ᱫᱚ ᱵᱟᱝ ᱠᱟᱱᱟ᱾ ᱵᱟᱝ ᱚᱞᱚᱜᱼᱟ᱾ ᱢᱤᱫᱴᱮᱱ ᱜᱮᱭᱟ ᱫᱟᱜ ᱫᱚ᱾ ᱢᱤᱫᱴᱮᱱ ᱜᱮ᱾ ᱩᱱᱤ ᱦᱚᱸ ᱫᱟᱜ ᱜᱮᱠᱚ ᱨᱚᱲ ᱫᱟ, ᱟᱵᱚ ᱦᱚᱸ ᱫᱟᱜ ᱜᱮᱠᱚ ᱫᱟᱜ ᱜᱮᱵᱚᱱ ᱨᱚᱲ ᱫᱟᱜ ᱜᱮᱵᱚᱱ ᱨᱚᱲ ᱮᱫᱟ᱾ ᱩᱱᱠᱩ ᱡᱚᱵᱠᱤ ᱫᱟᱜ ᱠᱚ ᱚᱞ ᱫᱟᱲᱮᱭᱟᱜ ᱠᱟᱱᱟ, ᱟᱵᱚ ᱥᱮᱫ ᱨᱮᱱ ᱪᱮᱫᱟᱜ ᱵᱟᱠᱚ ᱚᱞ ᱫᱟᱲᱮᱭᱟᱜᱼᱟ? ᱪᱮᱫᱟᱜ? ᱟᱨᱦᱚᱸ ᱠᱟᱛᱷᱟ ᱱᱚᱜᱼᱚᱭ ᱢᱤᱫ ᱵᱟᱨᱭᱟ ᱟᱸᱡᱚᱢᱚᱜ ᱠᱟᱱᱟ, ᱦᱮᱸ᱾ ᱱᱚᱣᱟ ᱵᱟᱝ ᱛᱮᱫ ᱨᱚᱲ ᱵᱟᱝ ᱥᱟᱱᱟᱭᱮᱫ ᱠᱟᱱᱟ, ᱚᱱᱠᱟᱱᱟᱜ ᱠᱟᱛᱷᱟ ᱠᱚᱦᱚᱸ ᱡᱟᱦᱟᱸ ᱮᱢᱚᱱ ᱞᱟᱡᱟᱯᱟᱲᱟ ᱠᱟᱛᱷᱟ ᱠᱚ ᱨᱚᱲ ᱮᱫᱟ, ᱚᱠᱟᱨᱮ ᱢᱮᱱᱫᱟ ᱤᱡ ᱵᱟᱝ ᱚᱞᱚᱜ ᱠᱟᱱᱟ, ᱦᱮᱸ᱾ ᱦᱮᱸ, ᱦᱮᱸ, ᱦᱮᱸ᱾ ᱟᱫᱚ ᱱᱚᱣᱟ ᱠᱚᱫᱚ ᱚᱠᱟ ᱞᱮᱠᱟᱱ ᱠᱟᱛᱷᱟ ᱠᱚ ᱨᱚᱲᱮᱫ ᱠᱟᱱᱟ? ᱛᱷᱚᱲᱟ ᱜᱟᱱ ᱦᱚᱸ ᱞᱟᱡᱟᱣ ᱫᱚ ᱟᱹᱭᱠᱟᱹᱣ ᱯᱮ᱾ ᱟᱪᱪᱷᱟ, ᱟᱪᱪᱷᱟ, ᱦᱮᱸ? ᱩᱫᱟᱦᱚᱨᱚᱱ ᱦᱚᱸ ᱩᱱᱟᱹᱜ ᱠᱷᱟᱨᱟᱯ ᱠᱷᱟᱨᱟᱯ ᱠᱚ ᱮᱢ ᱮᱫᱟ, ᱟᱨ ᱟᱵᱚᱨᱮᱱ ᱜᱤᱫᱽᱨᱟᱹ ᱪᱮᱫ ᱠᱚ ᱧᱮᱞᱟ ᱟᱨ ᱧᱮᱞ ᱢᱮ, ᱦᱮᱸ᱾ ᱱᱤᱭᱟᱹ ᱢᱮᱱᱫᱟ, ᱡᱚᱵᱠᱤ ᱱᱩᱭ ᱥᱟᱱᱛᱟᱲ ᱯᱟᱨᱜᱟᱱᱟ ᱱᱤᱛᱚᱜ ᱚᱞᱪᱤᱠᱤ ᱪᱷᱩᱴᱟᱹᱣ ᱪᱩᱠᱟᱹ ᱠᱟᱱᱟ, ᱟᱞᱮ ᱠᱚᱦᱚᱸ ᱞᱮ ᱪᱮᱫ ᱟᱠᱟᱫᱟ ᱟᱨ ᱜᱤᱫᱽᱨᱟᱹ ᱠᱚᱦᱚᱸ ᱞᱮ ᱪᱮᱫ ᱟᱠᱚ ᱠᱟᱱᱟ᱾ ᱦᱮᱸ᱾ ᱱᱤᱛ ᱦᱟᱹᱵᱤᱡ ᱛᱮ ᱚᱱᱠᱟᱱ ᱚᱵᱡᱮᱠᱥᱚᱱ ᱵᱟᱝ ᱦᱤᱡᱩᱜ ᱠᱟᱱᱟ ᱡᱮ ᱱᱚᱣᱟᱴᱟᱜ ᱢᱚᱦᱟᱥᱚᱭ ᱵᱟᱝ ᱚᱞᱚᱜ ᱠᱟᱱᱟ, ᱦᱟᱱᱟᱴᱟᱜ ᱵᱟᱝ ᱚᱞᱚᱜ ᱠᱟᱱᱟ᱾ ᱦᱩᱭᱱᱟ? ᱟᱪᱪᱷᱟ, ᱟᱪᱪᱷᱟ, ᱦᱮᱸ᱾ ᱥᱟᱱᱟᱢᱟᱜ ᱜᱮ ᱚᱞᱚᱜ ᱠᱟᱱᱟ, ᱱᱤᱛ ᱦᱟᱹᱵᱤᱡ ᱛᱮ ᱪᱤᱞᱤ ᱦᱚᱸ ᱚᱠᱚᱭ ᱦᱚᱸ ᱟᱹᱣᱨᱤ ᱠᱚ ᱟᱯᱚᱛᱛᱤᱭᱟ ᱡᱮ ᱟᱵᱚ ᱥᱟᱱᱛᱟᱲ ᱯᱟᱨᱜᱟᱱᱟ ᱨᱮᱭᱟᱜ ᱵᱟᱝ ᱚᱞᱚᱜ ᱠᱟᱱᱟ ᱪᱮᱫ ᱠᱚ᱾ ᱦᱮᱸ᱾ ᱦᱮᱸ, ᱡᱟᱦᱟᱸᱭ ᱠᱚ ᱪᱮᱫ ᱮᱫ ᱠᱟᱱᱟ᱾ ᱟᱪᱪᱷᱟ, ᱟᱪᱪᱷᱟ, ᱦᱩᱭᱱᱟ? ᱦᱮᱸ, ᱦᱮᱸ᱾ ᱩᱱᱠᱩᱣᱟᱜ ᱫᱚ ᱠᱳᱱᱳ ᱚᱵᱡᱮᱠᱥᱚᱱ ᱫᱚ ᱵᱟᱝ ᱢᱮᱱᱟᱜᱼᱟ, ᱥᱟᱱᱟᱢᱟᱜ ᱜᱮ ᱚᱞᱚᱜᱚᱜ ᱠᱟᱱᱟ᱾ ᱟᱪᱪᱷᱟ, ᱟᱪᱪᱷᱟ᱾ ᱟᱫᱚ ᱛᱚᱵᱮ ᱟᱞᱟᱝ ᱫᱚᱞᱟᱝ ᱱᱚᱣᱟ ᱜᱮᱞᱟᱝ ᱢᱮᱛᱟᱣ ᱠᱚᱣᱟ ᱱᱚᱣᱟ ᱵᱷᱤᱰᱤᱭᱳ ᱢᱟᱫᱽᱫᱷᱚᱢ ᱛᱮ, ᱡᱮ ᱢᱮᱱᱛᱮ ᱚᱞ ᱪᱤᱠᱤ ᱫᱚ ᱵᱟᱝ ᱠᱚᱴᱷᱤᱱᱟ, ᱡᱩᱫᱤ ᱟᱵᱚ ᱵᱚᱱ ᱯᱨᱚᱭᱟᱥ ᱞᱮᱠᱷᱟᱱ ᱫᱚ ᱟᱹᱰᱤ ᱜᱮ ᱟᱞᱜᱟ ᱜᱮᱭᱟ᱾ ᱟᱹᱰᱤ ᱟᱞᱜᱟ, ᱚᱞ ᱪᱤᱠᱤ ᱞᱮᱠᱟ ᱟᱞᱜᱟ ᱟᱨ ᱥᱚᱦᱚᱡ ᱫᱚ ᱜᱤᱫᱽᱨᱟᱹ ᱪᱮᱫ ᱦᱚᱸ ᱚᱠᱟᱴᱟᱜ ᱦᱚᱸ ᱵᱟᱠᱚ ᱪᱮᱫ ᱫᱟᱲᱮᱭᱟᱜᱼᱟ᱾ ᱟᱪᱪᱷᱟ, ᱟᱪᱪᱷᱟ᱾ ᱚᱞ ᱪᱤᱠᱤ ᱡᱟᱦᱟᱸ ᱛᱤᱱᱟᱹᱜ ᱩᱥᱟᱹᱨᱟ ᱠᱚ ᱪᱮᱫᱟ, ᱦᱮᱸ᱾ ᱮᱴᱟᱜ ᱵᱷᱟᱥᱟ ᱨᱮᱭᱟᱜ ᱚᱠᱠᱷᱚᱨ ᱫᱚ ᱩᱱᱟᱹᱜ ᱩᱥᱟᱹᱨᱟ ᱫᱚ ᱵᱟᱠᱚ ᱪᱮᱫ ᱫᱟᱲᱮᱭᱟᱜᱼᱟ᱾ ᱵᱟᱠᱚ ᱪᱮᱫᱟ᱾ ᱟᱫᱚ ᱛᱚᱵᱮ ᱟᱞᱟᱝ ᱥᱮᱫ ᱠᱷᱚᱱ ᱫᱚ ᱱᱚᱣᱟ ᱜᱮᱞᱟᱝ ᱢᱮᱱᱟ, ᱥᱟᱱᱛᱷᱟᱞᱤ ᱞᱟᱹᱜᱤᱫ ᱛᱮᱫᱚ ᱚᱞ ᱪᱤᱠᱤ ᱫᱚ ᱟᱹᱰᱤ ᱜᱮ ᱢᱚᱡᱟ᱾ ᱮᱠᱫᱚᱢ ᱟᱹᱰᱤ ᱢᱚᱡᱟ, ᱟᱹᱰᱤ ᱯᱟᱨᱯᱷᱮᱠᱴ ᱜᱮᱭᱟ᱾ ᱦᱮᱸ᱾ ᱢᱮᱱᱟᱜᱼᱟ, ᱱᱚᱣᱟ ᱛᱮᱜᱮ ᱟᱵᱚᱨᱮᱱ ᱜᱤᱫᱽᱨᱟᱹ ᱩᱥᱟᱹᱨᱟ ᱠᱚ ᱪᱮᱫᱟ᱾ ᱪᱮᱫᱟ᱾ ᱟᱨ ᱱᱚᱣᱟ ᱛᱮᱜᱮ ᱟᱵᱚᱣᱟᱜ ᱯᱟᱹᱨᱥᱤ ᱞᱟᱦᱟᱜᱼᱟ ᱢᱟᱱᱮ ᱦᱚᱸ᱾ ᱩᱥᱟᱹᱨᱟ ᱛᱮ ᱞᱟᱦᱟᱜᱼᱟ, ᱰᱮᱵᱷᱞᱚᱯᱚᱜᱼᱟ᱾ ᱟᱪᱪᱷᱟ, ᱟᱪᱪᱷᱟ, ᱦᱮᱸ᱾ ᱚᱱᱟ ᱨᱮᱱᱟᱜ ᱞᱟᱦᱟᱱᱛᱤ ᱦᱚᱸ ᱩᱥᱟᱹᱨᱟ ᱦᱩᱭᱩᱜᱼᱟ᱾ ᱟᱪᱪᱷᱟ, ᱟᱫᱚ ᱢᱟ ᱛᱚᱵᱮ ᱧᱮᱧᱮᱞᱤᱭᱟᱹ ᱵᱚᱭᱦᱟ ᱠᱚ, ᱟᱯᱮ ᱥᱟᱱᱟᱢ ᱠᱚᱴᱷᱮᱱ ᱤᱧ ᱟᱥᱚᱜᱼᱟ ᱡᱮ ᱢᱮᱱᱛᱮ ᱯᱟᱥᱮᱡ ᱪᱚ ᱵᱷᱤᱰᱤᱭᱳ ᱯᱮ ᱠᱩᱥᱤᱭᱟᱫᱟ, ᱪᱮᱫᱟᱜ ᱥᱮ ᱧᱮᱞ ᱫᱟᱲᱮᱭᱟᱜ ᱠᱟᱱᱟ ᱯᱮ ᱡᱟᱦᱟᱸᱭ ᱵᱟᱵᱟ ᱛᱟᱹᱠᱤᱱ ᱠᱤᱪᱷᱩ ᱫᱤᱱ ᱞᱟᱦᱟᱨᱮ ᱟᱹᱠᱤᱱ ᱫᱚ ᱥᱟᱱᱛᱷᱟᱞᱤ ᱠᱤᱱ ᱯᱟᱲᱦᱟᱣ ᱞᱮᱫᱟ ᱫᱮᱣᱱᱟᱜᱽᱨᱤ ᱞᱤᱯᱤ ᱛᱮ, ᱵᱟᱝ ᱥᱮ? ᱟᱨ ᱫᱮᱣᱱᱟᱜᱽᱨᱤ ᱞᱤᱯᱤ ᱛᱮ ᱯᱟᱲᱦᱟᱣ ᱠᱟᱛᱮ ᱛᱟᱭᱚᱢ ᱛᱮ ᱚᱞᱪᱤᱠᱤ ᱨᱮᱱᱟᱜ ᱵᱤᱠᱟᱥ ᱛᱮ ᱱᱤᱛ ᱦᱚᱸ ᱞᱟᱜᱟᱛᱟᱨ ᱥᱤᱧ ᱧᱤᱫᱟᱹ ᱡᱩᱲᱟᱣ ᱜᱮ ᱢᱮᱱᱟᱜ ᱠᱤᱱᱟ᱾ ᱟᱨ ᱥᱟᱶᱛᱮ ᱜᱤᱫᱽᱨᱟᱹ ᱧᱮᱞ ᱫᱟᱯᱮ ᱛᱤᱱᱟᱹᱜ ᱠᱚᱢ ᱥᱚᱢᱚᱭ ᱨᱮᱠᱤᱱ ᱪᱮᱫ ᱫᱟᱲᱮᱭᱟᱠᱚ ᱠᱟᱱᱟ, ᱡᱟᱦᱟᱸ ᱫᱮᱣᱱᱟᱜᱽᱨᱤ ᱫᱚ ᱪᱮᱫ ᱞᱟᱹᱜᱤᱫ ᱛᱮ ᱟᱹᱰᱤ ᱟᱭᱢᱟ ᱥᱚᱢᱚᱭ ᱦᱟᱛᱟᱣ ᱮᱫᱟ, ᱢᱤᱫ ᱵᱚᱪᱷᱚᱨ ᱫᱤᱱ, ᱚᱱᱟ ᱢᱤᱫ ᱪᱟᱸᱫᱳ ᱨᱮᱵᱚᱱ ᱪᱮᱫ ᱮᱫᱟ᱾ ᱟᱨ ᱧᱮᱧᱮᱞᱤᱭᱟᱹ ᱯᱮᱲᱟ ᱠᱚ, ᱟᱨ ᱢᱤᱫᱴᱮᱱ ᱱᱩᱭ ᱢᱟᱦᱟᱥᱚᱭ ᱛᱟᱹᱠᱤᱱ ᱢᱤᱫᱴᱮᱱ ᱠᱟᱹᱴᱤᱡ ᱯᱮᱲᱟ ᱥᱟᱸᱫᱮᱥ ᱠᱤᱱ ᱮᱢᱟᱣᱟᱵᱚᱱᱟ, ᱛᱚᱵᱮ ᱚᱱᱟ ᱥᱟᱸᱫᱮᱥ ᱦᱚᱸᱵᱚᱱ ᱟᱸᱡᱚᱢ ᱢᱟ᱾ ᱦᱮᱸ, ᱥᱟᱱᱟᱢ ᱠᱚᱜᱮ ᱡᱚᱦᱟᱨ ᱟᱨ ᱮᱠᱫᱚᱢ ᱫᱚᱦᱲᱟ ᱛᱮ᱾ ᱛᱚ ᱱᱤᱭᱟᱹ ᱟᱵᱚ ᱡᱟᱦᱟᱸ ᱥᱟᱱᱛᱷᱟᱞᱤ ᱵᱟᱵᱚᱫ ᱵᱚᱱ ᱜᱟᱞᱢᱟᱨᱟᱣ ᱠᱮᱫᱟ, ᱛᱚ ᱱᱤᱭᱟᱹ ᱞᱟᱹᱜᱤᱫ ᱜᱮ ᱟᱞᱮ ᱡᱟᱢᱛᱟᱲᱟ ᱨᱮ ᱱᱚᱣᱟ ᱟᱥᱮᱠᱟ ᱨᱮᱭᱟᱜ ᱟᱨ ᱢᱟᱹᱡᱷᱤ ᱯᱟᱨᱜᱟᱱᱟ ᱦᱮᱞᱢᱮᱞ ᱫᱚᱦᱚ ᱦᱩᱭ ᱠᱟᱱᱟ 22 ᱟᱨ 23 ᱢᱟᱨᱪ ᱨᱮ᱾ ᱟᱫᱚ ᱢᱟ ᱡᱚᱛᱚ ᱠᱚᱜᱮ ᱟᱵᱚᱣᱟᱜ ᱯᱟᱹᱨᱥᱤ ᱟᱨ ᱥᱟᱦᱤᱛᱛᱚ ᱟᱨ ᱢᱟᱹᱡᱷᱤ ᱯᱟᱨᱜᱟᱱᱟ ᱵᱮᱵᱚᱥᱛᱷᱟ ᱠᱮᱴᱮᱡ ᱞᱟᱹᱜᱤᱫ ᱛᱮ ᱟᱨ ᱚᱱᱟ ᱠᱚ ᱦᱟᱨᱟ ᱵᱩᱨᱩ ᱞᱟᱹᱜᱤᱫ ᱛᱮ ᱥᱟᱱᱟᱢ ᱠᱚᱜᱮ ᱮᱱ ᱦᱤᱞᱳᱜ ᱱᱮᱰᱟ ᱟᱠᱟᱱ ᱫᱤᱱ ᱨᱮᱫᱚ ᱡᱚᱛᱚ ᱵᱚᱱ ᱦᱤᱡᱩᱜ ᱢᱟ ᱟᱨ ᱥᱚᱦᱚᱨ ᱥᱮᱴᱮᱨᱚᱜ ᱢᱟ ᱟᱨ ᱚᱱᱟᱨᱮ ᱵᱷᱟᱜᱽ ᱵᱚᱱ ᱦᱟᱛᱟᱣ ᱢᱟ᱾ ᱦᱚᱸ᱾ ᱢᱟ ᱛᱚᱵᱮ ᱧᱮᱧᱮᱞᱤᱭᱟᱹ ᱯᱮᱲᱟ ᱠᱚ, ᱟᱥᱚᱜ ᱟᱹᱞᱤᱧ ᱡᱮ ᱢᱮᱱᱛᱮ ᱟᱯᱮ ᱥᱟᱱᱟᱢ ᱠᱚ 23 ᱟᱨ 24 ᱞᱟᱝ ᱵᱟᱝ, 22 ᱟᱨ 23 ᱢᱟᱨᱪ ᱦᱤᱞᱳᱜ 2025 ᱡᱟᱢᱛᱟᱲᱟ ᱨᱮᱵᱚᱱ ᱥᱚᱦᱚᱨ ᱥᱮᱴᱮᱨᱚᱜᱼᱟ᱾ ᱟᱨ ᱥᱟᱶᱛᱮ ᱦᱟᱸᱜ ᱟᱨ ᱢᱤᱫᱴᱮᱱ ᱵᱷᱤᱰᱤᱭᱳ ᱨᱮᱞᱤᱧ ᱜᱟᱞᱢᱟᱨᱟᱣᱟ᱾ ᱫᱩᱞᱟᱹᱰᱤ ᱟᱹᱛᱩ ᱨᱮᱵᱚᱱ ᱥᱚᱦᱚᱨ ᱥᱮᱴᱮᱨᱚᱜᱼᱟ᱾ ᱟᱨ ᱚᱸᱰᱮ ᱥᱚᱦᱚᱨ ᱥᱮᱴᱮᱨ ᱠᱟᱛᱮ ᱟᱵᱚᱣᱟᱜ ᱟᱹᱨᱤᱪᱟᱹᱞᱤ, ᱟᱵᱚᱣᱟᱜ ᱵᱷᱟᱥᱟ ᱟᱨ ᱟᱵᱚᱣᱟᱜ ᱚᱱᱟ ᱥᱟᱦᱤᱛᱛᱚ ᱠᱚᱨᱮᱱᱟᱜ ᱡᱟᱦᱟᱸ ᱜᱟᱞᱢᱟᱨᱟᱣ ᱦᱩᱭᱩᱜᱼᱟ, ᱞᱟᱹᱴᱩ ᱯᱟᱨᱟᱱ ᱥᱚᱢᱢᱮᱞᱚᱱ ᱦᱩᱭᱩᱜᱼᱟ, ᱚᱱᱟ ᱨᱮᱱᱟᱜ ᱵᱷᱟᱜᱽ ᱵᱚᱱ ᱦᱟᱛᱟᱣ ᱢᱟ ᱟᱨ ᱚᱱᱟ ᱨᱮᱱᱟᱜ ᱥᱤᱵᱤᱞ ᱥᱚᱲᱚᱢ ᱟᱵᱚ ᱦᱚᱸᱵᱚᱱ ᱪᱟᱠᱷᱟ ᱞᱟᱜᱟᱜᱼᱟ᱾ ᱛᱚᱵᱮ ᱮᱱᱠᱷᱟᱱ ᱢᱟ ᱱᱤᱭᱟᱹ ᱵᱷᱤᱰᱤᱭᱳ ᱨᱮᱫᱚ ᱤᱱᱠᱟ ᱜᱮᱵᱚᱱ ᱜᱟᱞᱢᱟᱨᱟᱜᱼᱟ᱾ ᱟᱨᱦᱚᱸ ᱟᱹᱰᱤ ᱩᱥᱟᱹᱨᱟ ᱜᱮ ᱟᱨᱦᱚᱸ ᱚᱱᱠᱟᱱ ᱜᱮ ᱥᱤᱠᱪᱷᱤᱛᱟᱱ ᱦᱚᱲ ᱥᱟᱞᱟᱜ ᱤᱧ ᱧᱟᱯᱟᱢᱟ ᱟᱨ ᱚᱱᱠᱟ ᱜᱮ ᱵᱷᱤᱰᱤᱭᱳᱧ ᱟᱹᱜᱩ ᱥᱚᱫᱚᱨᱟ᱾ ᱢᱟ ᱮᱱᱠᱷᱟᱱ ᱥᱟᱱᱟᱢ ᱧᱮᱧᱮᱞᱤᱭᱟᱹ ᱯᱮᱲᱟ ᱠᱚ ᱟᱹᱞᱤᱧ ᱥᱮᱫ ᱠᱷᱚᱱ ᱥᱟᱹᱜᱩᱱ ᱡᱚᱦᱟᱨ ᱟᱨ ᱚᱞᱪᱤᱠᱤ ᱡᱤᱛᱠᱟᱹᱨ, ᱡᱤᱛᱠᱟᱹᱨ, ᱡᱤᱛᱠᱟᱹᱨ᱾